ᱟᱨ ᱱᱚᱜᱼᱚᱭ ᱱᱤᱛᱚᱜ ᱩᱱᱟᱹᱜ ᱜᱟᱱ ᱵᱟᱡᱟᱨ ᱠᱟᱛᱮ ᱞᱮ ᱪᱟᱞᱟᱜ ᱠᱟᱱᱟ ᱥᱟᱠᱨᱟᱛ ᱵᱟᱡᱟᱨ᱾ ᱥᱟᱱᱟᱢ ᱜᱟᱛᱮ ᱵᱚᱭᱦᱟ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱟᱨ ᱤᱧᱟᱹᱜ ᱥᱟᱱᱛᱟᱲᱤ ᱵᱞᱚᱜ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱥᱟᱠᱨᱟᱛ ᱵᱟᱡᱟᱨ ᱪᱟᱞᱟᱣ ᱦᱩᱭᱩᱜ ᱠᱟᱱᱟ᱾ ᱟᱨ ᱯᱨᱟᱭ ᱜᱮᱵᱚᱱ ᱧᱮᱞ ᱟᱠᱟᱫᱤᱧᱟ, ᱤᱧ ᱥᱟᱠᱨᱟᱛ ᱵᱟᱡᱟᱨ ᱞᱮᱱᱠᱷᱟᱱ ᱠᱟᱪᱨᱟᱯᱟᱲᱟ ᱜᱤᱧ ᱪᱟᱞᱟᱜ ᱜᱮᱭᱟ᱾ ᱛᱮᱦᱮᱧ ᱫᱚ ᱢᱤᱫᱴᱟᱝ ᱱᱟᱣᱟ ᱡᱟᱭᱜᱟ ᱞᱮ ᱪᱟᱞᱟᱜ ᱠᱟᱱᱟ, ᱚᱱᱟᱜᱮ ᱟᱯᱮ ᱥᱟᱶ ᱤᱧ ᱥᱮᱭᱟᱨ ᱞᱟᱹᱜᱤᱫᱼᱟ᱾ ᱛᱚ ᱪᱚᱞᱚ, ᱱᱤᱛᱚᱜ ᱴᱳᱴᱳ ᱵᱟᱞᱟᱭ ᱦᱤᱡᱩᱜ ᱠᱟᱱᱟ ᱟᱨ ᱪᱟᱞᱟᱜ ᱠᱟᱱᱟᱞᱮ ᱤᱧ, ᱤᱧ ᱫᱤᱫᱤ ᱟᱨ ᱤᱧ ᱦᱟᱥᱵᱮᱱᱰ᱾ ᱛᱚ ᱪᱚᱞᱚ ᱧᱮᱞ ᱯᱮ᱾ ᱟᱨ ᱱᱤᱛᱚᱜ ᱵᱟᱡᱟᱜ ᱠᱟᱱᱟ 11ᱴᱟ᱾ ᱛᱚ ᱱᱤᱛᱚᱜ ᱜᱮᱞᱮ ᱩᱰᱩᱠᱚᱜ ᱞᱟᱹᱜᱤᱫᱼᱟ᱾ ᱛᱚ ᱚᱠᱟᱨᱮ, ᱚᱠᱟ ᱴᱷᱮᱱ, ᱪᱚᱞᱚ ᱡᱚᱛᱚ ᱠᱤᱪᱷᱩ ᱯᱮ ᱵᱟᱲᱟᱭ ᱧᱟᱢᱟ᱾ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱯᱮ, ᱮᱱᱠᱷᱟᱱ ᱜᱮᱯᱮ ᱵᱟᱲᱟᱭ ᱧᱟᱢᱟ᱾ ᱛᱚ ᱪᱚᱞᱚ ᱧᱮᱞ ᱯᱮ᱾ ᱱᱚᱜᱼᱚᱭ ᱱᱤᱛᱚᱜ ᱴᱳᱴᱳ ᱛᱮᱞᱮ ᱪᱟᱞᱟᱜ ᱠᱟᱱᱟ ᱥᱴᱮᱥᱚᱱ᱾ ᱛᱚ ᱪᱚᱞᱚ ᱧᱮᱞ ᱯᱮ, ᱟᱨ ᱧᱮᱞ ᱛᱮᱠᱤᱱ ᱱᱩᱠᱤᱱ ᱫᱟᱫᱟ, ᱱᱩᱠᱤᱱ ᱫᱟᱫᱟ᱾ ᱛᱟᱦᱞᱮ ᱟᱨ ᱱᱚᱜᱼᱚᱭ ᱱᱤᱛᱚᱜ ᱴᱳᱴᱳ ᱠᱷᱚᱱ ᱞᱮ ᱟᱬᱜᱚᱭᱮᱱᱟ᱾ ᱱᱚᱜᱼᱚᱭ ᱛᱟᱨᱟᱝ ᱠᱚᱞᱭᱟᱱᱤ ᱯᱞᱟᱴ, ᱪᱮᱫ ᱠᱚ ᱞᱟᱹᱭ ᱜᱮᱭᱟ, ᱴᱤᱠᱤᱴ ᱠᱟᱣᱩᱱᱴᱟᱨ᱾ ᱠᱚᱞᱭᱟᱱᱤ ᱴᱤᱠᱤᱴ ᱠᱟᱣᱩᱱᱴᱟᱨ ᱱᱚᱜᱼᱚᱭ ᱛᱟᱨᱟ᱾ ᱟᱨ ᱱᱚᱜᱼᱚᱭ ᱛᱚ ᱤᱧ ᱟᱹᱣᱨᱤ ᱟᱬᱜᱚᱱᱟ, ᱟᱞᱮ ᱫᱚᱞᱮ ᱟᱬᱜᱚᱭᱮᱱᱟ᱾ ᱟᱨ ᱱᱚᱜᱼᱚᱭ ᱛᱚ ᱯᱞᱟᱴᱯᱷᱚᱨᱢ ᱥᱮᱱ ᱞᱮ ᱪᱟᱞᱟᱜᱼᱟ᱾ ᱛᱚ ᱚᱠᱟ ᱨᱮᱞᱮ ᱪᱟᱞᱟᱜ ᱠᱟᱱᱟ, ᱪᱚᱞᱚ ᱵᱟᱲᱟᱭᱟᱯᱮ ᱟᱨ ᱠᱟᱹᱡ ᱯᱚᱨᱮ ᱠᱷᱟᱱ ᱜᱮ᱾ ᱥᱟᱠᱨᱟᱛ ᱵᱟᱡᱟᱨ ᱞᱟᱹᱜᱤᱫ᱾ ᱱᱚᱜᱼᱚᱭ ᱛᱚ ᱴᱤᱠᱤᱴ ᱠᱟᱣᱩᱱᱴᱟᱨ ᱥᱩᱨ ᱞᱮ ᱛᱤᱸᱜᱩ ᱠᱟᱱᱟ, ᱤᱧ ᱫᱤᱫᱤ ᱴᱤᱠᱤᱴ ᱮ ᱠᱟᱴᱟᱭᱮᱜᱼᱟ᱾ ᱛᱚ ᱪᱚᱞᱚ, ᱴᱨᱮᱱ ᱦᱤᱡᱩᱜ ᱠᱟᱱᱟ ᱢᱚᱱᱮ ᱦᱚᱭ᱾ ᱟᱨ ᱱᱚᱜᱼᱚᱭ ᱱᱤᱛᱚᱜ ᱫᱩᱲᱩᱵ ᱟᱠᱟᱱᱟᱞᱤᱧ ᱥᱴᱮᱥᱚᱱ ᱨᱮ᱾ ᱱᱤᱛᱚᱜ ᱪᱟᱞᱟᱜ ᱠᱟᱱᱟᱞᱮ ᱴᱨᱮᱱ ᱛᱮ, ᱢᱟᱱᱮ ᱪᱟᱞᱟᱜ ᱞᱟᱹᱜᱤᱫ ᱟᱞᱮ, ᱴᱨᱮᱱ ᱞᱮ ᱥᱟᱵ ᱞᱟᱹᱜᱤᱫᱼᱟ᱾ ᱯᱞᱟᱴᱯᱷᱚᱨᱢ ᱨᱮ ᱱᱚᱜᱼᱚᱭ ᱱᱤᱛᱚᱜ, ᱟᱨ ᱱᱚᱜᱼᱚᱭ ᱱᱤᱛᱚᱜ ᱴᱨᱮᱱ ᱠᱷᱚᱱ ᱞᱤᱧ ᱟᱬᱜᱚᱭᱮᱱᱟ ᱪᱟᱠᱫᱟ ᱨᱮ᱾ ᱛᱚ ᱪᱟᱠᱫᱟ ᱜᱮ ᱵᱟᱡᱟᱨ ᱦᱮᱡ ᱦᱩᱭ ᱠᱟᱱᱟ, ᱥᱟᱠᱨᱟᱛ ᱵᱟᱡᱟᱨ᱾ এই যে উলিপাড়া 110। আমি বললাম যে আমি তখন রয়েছি কোথায়? কল্যাণী রোডে। তুমি সেই হিসেবে তো কয়। তিনজন, এটা চারজন হারিয়ে যাবে। 60 টাকা, 60 টাকা। ᱪᱮᱫ? মহাদেবের কাজু। এদিকে আয়। আমি তাহলে 480 টাকা বলতে পারি। ᱵᱷᱟᱞᱮ, ᱚᱱᱟ ᱠᱚᱫᱚ ᱵᱷᱟᱞᱮ᱾ 10-এ জল হবে। ᱚᱱᱟ ᱫᱚ 5 ᱴᱟᱠᱟ ᱠᱟᱛᱮ᱾ ᱫᱚᱢᱮ ᱨᱮᱸᱜᱮᱡ ᱟᱠᱟᱫ ᱞᱮᱭᱟ, ᱨᱮᱸᱜᱮᱡ ᱛᱮ᱾ ᱫᱚᱢᱮ ᱨᱮᱸᱜᱮᱡ ᱟᱠᱟᱫ ᱞᱮᱭᱟ, ᱚᱱᱟ ᱪᱟ ᱧᱩ ᱦᱩᱭᱩᱜ ᱠᱟᱱᱟ᱾ ᱵᱟᱡᱟᱨ ᱜᱷᱟᱴ ᱮᱱᱟᱱ ᱠᱷᱚᱱᱟᱜ 3 ᱜᱷᱚᱱᱴᱟ, 2 ᱜᱷᱚᱱᱴᱟ, 3 ᱜᱷᱚᱱᱴᱟ ᱦᱩᱭ ᱮᱱᱟ᱾ ᱡᱟᱹᱥᱛᱤ ᱜᱮ, ᱮᱱᱟᱝ 11ᱴᱟ ᱨᱮ 4 ᱜᱷᱚᱱᱴᱟ, 11ᱴᱟ, 12ᱴᱟ, 1ᱴᱟ᱾ 3ᱴᱟ ᱢᱟ ᱵᱟᱡᱟᱜ ᱠᱟᱱᱟ᱾ ᱦᱳᱭ᱾ ᱛᱚ ᱱᱤᱛᱚᱜ ᱢᱮᱱᱟᱜ ᱞᱮᱜᱮ ᱪᱟᱠᱫᱟ ᱨᱮᱜᱮ, ᱱᱤᱛᱚᱜ ᱟᱵᱟᱨ ᱴᱨᱮᱱ ᱥᱟᱵ ᱠᱟᱛᱮ ᱟᱵᱟᱨ ᱪᱟᱞᱟᱣ ᱦᱩᱭᱩᱜᱼᱟ᱾ ᱦᱳᱭ᱾ ᱛᱚ ᱱᱚᱜᱼᱚᱭ ᱱᱤᱛᱚᱜ ᱪᱟ ᱧᱩ ᱦᱩᱭᱩᱜ ᱠᱟᱱᱟ, ᱫᱟᱠᱟ ᱛᱚ ᱫᱚᱢᱮ ᱨᱮᱸᱜᱮᱡ ᱜᱮ ᱠᱟᱱᱟ, ᱠᱤᱱᱛᱩ ᱩᱯᱟᱹᱭ ᱵᱟᱹᱱᱩᱜᱼᱟ, ᱛᱟᱭ ᱴᱤᱯᱷᱤᱱᱚᱜ ᱞᱮᱠᱟ ᱞᱟᱡ ᱨᱮ ᱠᱤᱪᱷᱩ ᱪᱟ ᱧᱩ ᱦᱩᱭᱩᱜ ᱠᱟᱱᱟ᱾ রাকেশ, এ ভাই। ᱟᱨ ᱱᱚᱜᱼᱚᱭ ᱛᱚᱨᱟᱝ ᱪᱟᱠᱫᱟ ᱥᱴᱮᱥᱚᱱ ᱯᱞᱟᱴᱯᱷᱚᱨᱢ᱾ ᱟᱨ ᱱᱚᱣᱟ ᱪᱟᱠᱫᱟ ᱯᱞᱟᱴᱯᱷᱚᱨᱢ ᱱᱚᱣᱟ ᱫᱷᱟᱨᱮ ᱨᱮᱫᱚ ᱟᱨᱚ ᱦᱟᱴ ᱢᱮᱱᱟᱜᱼᱟ᱾ ᱵᱟᱱᱟᱨ ᱫᱷᱟᱨᱮ ᱜᱮ ᱦᱟᱴ ᱢᱮᱱᱟᱜᱼᱟ, ᱢᱟᱱᱮ 1 ᱱᱚᱢᱵᱚᱨ ᱥᱮᱫ ᱨᱮᱦᱚᱸ ᱦᱟᱴ ᱢᱮᱱᱟᱜᱼᱟ, 2 ᱱᱚᱢᱵᱚᱨ ᱥᱮᱫ ᱨᱮᱦᱚᱸ ᱦᱟᱴ ᱢᱮᱱᱟᱜᱼᱟ᱾ 2 ᱱᱚᱢᱵᱚᱨ ᱥᱮᱫ ᱨᱮᱫᱚ ᱠᱟᱹᱡ ᱥᱮᱬᱟ, 1 ᱱᱚᱢᱵᱚᱨ ᱥᱮᱫ ᱫᱚ ᱠᱟᱹᱡ ᱥᱮᱬᱟ ᱧᱚᱜ ᱜᱮᱭᱟ ᱦᱟᱴᱴᱟᱜ᱾ ᱦᱟᱱᱟ ᱫᱷᱟᱨᱮ, ᱦᱟᱱᱟ ᱫᱷᱟᱨᱮ, ᱱᱚᱣᱟ ᱫᱷᱟᱨᱮ, ᱵᱟᱱᱟᱨ ᱫᱷᱟᱨᱮ ᱜᱮ ᱢᱮᱱᱟᱜᱼᱟ᱾ ᱵᱟᱛᱚ, ᱦᱟᱱᱟ ᱫᱷᱟᱨᱮ, ᱱᱚᱣᱟ ᱫᱷᱟᱨᱮ, ᱵᱟᱱᱟᱨ ᱫᱷᱟᱨᱮ ᱜᱮ ᱢᱮᱱᱟᱜᱼᱟ᱾ ᱦᱟᱱᱟ ᱫᱷᱟᱨᱮ, ᱱᱚᱣᱟ ᱫᱷᱟᱨᱮ, ᱵᱟᱱᱟᱨ ᱫᱷᱟᱨᱮ ᱜᱮ ᱢᱮᱱᱟᱜᱼᱟ᱾ ᱟᱞᱮ ᱫᱚ ᱞᱮᱸᱜᱟᱛ ᱫᱷᱟᱨᱮ ᱞᱮ ᱪᱟᱞᱟᱣ ᱞᱮᱱᱟ, ᱚᱱᱛᱮ ᱨᱮᱜᱮ ᱵᱟᱡᱟᱨ ᱟᱠᱟᱫ ᱞᱮ᱾ ᱱᱚᱣᱟ ᱫᱷᱟᱨᱮ ᱚᱱᱛᱮ ᱞᱮ ᱟᱹᱪᱩᱨ᱾ ᱱᱤᱭᱟᱹ ᱵᱟᱨ ᱫᱚ ᱱᱚᱣᱟ ᱫᱷᱟᱨᱮ ᱵᱚᱱ ᱵᱟᱡᱟᱨᱟ, ᱱᱚᱣᱟ ᱫᱷᱟᱨᱮ ᱦᱚᱸ ᱠᱚᱢ ᱠᱚᱢ ᱜᱮᱭᱟ ᱫᱟᱢ᱾ ᱦᱳᱭ᱾ ᱢᱟᱱᱮ ᱦᱟᱱᱟ ᱫᱷᱟᱨᱮ ᱛᱩᱞᱚᱱᱟ ᱱᱚᱣᱟ ᱫᱷᱟᱨᱮ ᱫᱚ ᱠᱟᱹᱡ ᱠᱚᱢ ᱜᱮᱭᱟ ᱫᱟᱢ᱾ ᱦᱳᱭ᱾ ᱵᱟᱨ ᱫᱷᱟᱨᱮ ᱜᱮ ᱦᱟᱴ ᱫᱚ᱾ ᱟᱨ ᱱᱚᱜᱼᱚᱭ ᱱᱤᱛᱚᱜ ᱩᱱᱟᱹᱜ ᱜᱟᱱ ᱵᱟᱡᱟᱨ ᱠᱟᱛᱮ ᱞᱮ ᱪᱟᱞᱟᱜ ᱠᱟᱱᱟ ᱥᱟᱠᱨᱟᱛ ᱵᱟᱡᱟᱨ᱾ ᱟᱹᱰᱤ ᱥᱚᱥᱛᱟ ᱥᱚᱥᱛᱟ ᱜᱮ ᱧᱟᱢᱚᱜ ᱜᱮᱭᱟ᱾ ᱡᱟᱦᱟᱸᱭ ᱠᱚᱯᱮ ᱦᱟᱛᱟᱣ ᱠᱷᱟᱱ ᱫᱚ ᱪᱟᱠᱫᱟ ᱵᱟᱡᱟᱨ ᱯᱮ ᱦᱮᱡ ᱫᱟᱲᱮᱭᱟᱜᱼᱟ, ᱠᱤᱪᱷᱩᱴᱟ ᱯᱩᱭᱥᱟᱹ ᱨᱮᱦᱚᱸ ᱫᱚ ᱵᱟᱧᱪᱟᱜᱼᱟ᱾ ᱡᱟᱦᱟᱸᱭ ᱠᱚ ᱠᱚᱞᱭᱟᱱᱤ ᱥᱩᱨ ᱠᱚᱨᱮ ᱢᱮᱱᱟᱜ ᱵᱚᱱᱟ, ᱛᱚ ᱚᱱᱟ ᱪᱟᱠᱫᱟ ᱨᱮᱵᱚᱱ ᱵᱟᱡᱟᱨ ᱞᱮᱠᱷᱟᱱ ᱠᱷᱩᱵ ᱜᱮ ᱵᱷᱟᱜᱮᱜᱼᱟ, ᱠᱟᱨᱚᱱ 5 ᱴᱟᱠᱟ ᱠᱟᱛᱮ ᱱᱚᱣᱟ ᱪᱟᱠᱫᱟ ᱦᱤᱡᱩᱜ, ᱛᱚ ᱚᱱᱟ 5 ᱴᱟᱠᱟ ᱵᱟᱧᱪᱟᱣ ᱠᱟᱛᱮ ᱢᱟᱱᱮ ᱟᱹᱰᱤ ᱥᱚᱥᱛᱟ ᱥᱚᱥᱛᱟ ᱠᱟᱛᱮ ᱵᱚᱱ ᱤᱫᱤ ᱫᱟᱲᱮᱭᱟᱜᱼᱟ, ᱵᱟᱡᱟᱨ ᱤᱫᱤ ᱫᱟᱲᱮᱭᱟᱜᱼᱟ᱾ ᱠᱟᱨᱚᱱ ᱡᱷᱟᱹᱞ ᱨᱮᱱ ᱦᱚᱲ ᱫᱚ ᱟᱨ ᱩᱱᱟᱹᱜ ᱥᱚᱥᱛᱟ ᱫᱚ ᱵᱟᱵᱚᱱ ᱧᱟᱢ ᱫᱟᱲᱮᱭᱟᱜᱼᱟ, ᱵᱷᱟᱲᱟ ᱦᱚᱸ ᱰᱷᱮᱨ ᱞᱟᱜᱟᱜᱼᱟ᱾ ᱟᱨ ᱱᱚᱣᱟ ᱥᱩᱨ ᱠᱚᱨᱮ ᱠᱷᱟᱱ ᱫᱚ ᱠᱚᱢ ᱫᱟᱢ ᱛᱮᱵᱚᱱ ᱧᱟᱢᱟ, ᱡᱟᱦᱟᱸᱭ ᱠᱚᱞᱭᱟᱱᱤ ᱠᱚᱨᱮ ᱵᱚᱱ ᱛᱟᱦᱮᱱ ᱠᱟᱱᱟ ᱠᱟᱪᱷᱮ ᱯᱤᱴᱷᱮ ᱨᱮ, ᱛᱚ ᱪᱟᱠᱫᱟ ᱨᱮᱵᱚᱱ ᱵᱟᱡᱟᱨ ᱞᱮᱠᱷᱟᱱ ᱜᱮ ᱟᱹᱰᱤ ᱯᱩᱭᱥᱟᱹᱴᱟᱜ ᱠᱤᱪᱷᱩᱴᱟ ᱵᱟᱧᱪᱟᱜᱼᱟ᱾ ᱜᱮ ᱞᱟᱵᱷ ᱢᱮᱱᱟᱜᱼᱟ᱾ ᱦᱳᱭ, ᱰᱷᱮᱨ᱾ ᱟᱨ ᱱᱚᱰᱮ ᱫᱚ ᱵᱮᱥᱤᱨ ᱵᱷᱟᱜᱽ ᱜᱮ ᱯᱟᱭᱠᱟᱨᱤ ᱛᱮᱜᱮ ᱠᱚ ᱟᱹᱠᱷᱨᱤᱧ ᱜᱮᱭᱟ᱾ ᱟᱨ ᱞᱩᱡᱽ ᱡᱩᱫᱤᱢ ᱦᱟᱛᱟᱣᱟ, ᱛᱟᱦᱚᱞᱮ ᱠᱟᱹᱡ ᱰᱷᱮᱨ ᱧᱚᱜ ᱞᱟᱜᱟᱜ ᱜᱮᱭᱟ ᱯᱩᱭᱥᱟᱹ᱾ ᱛᱚ ᱡᱟᱦᱟᱸ ᱨᱮ ᱡᱮᱨᱚᱢ, ᱡᱟᱦᱟᱸᱭ ᱪᱮᱫ ᱞᱮᱠᱟᱭ ᱟᱹᱠᱷᱨᱤᱧ ᱫᱟᱲᱮᱭᱟᱜ ᱠᱟᱱᱟ ᱚᱱᱠᱟ᱾ ᱦᱮᱸ, ᱫᱮᱠᱷᱮ ᱵᱩᱡᱷᱮ ᱟᱨ ᱞᱩᱜᱽᱲᱤ ᱠᱚᱦᱚᱸ ᱧᱮᱞ ᱠᱟᱛᱮ ᱜᱮ ᱦᱟᱛᱟᱣ ᱦᱩᱭᱩᱜᱼᱟ᱾ ᱛᱚ ᱢᱟ ᱮᱱᱠᱷᱟᱱ ᱱᱤᱛᱚᱜ ᱫᱚ ᱫᱚᱢᱮ ᱨᱮᱸᱜᱮᱡ ᱠᱟᱱᱟ, ᱱᱤᱛᱚᱜ ᱞᱚᱜᱚᱱ ᱞᱚᱜᱚᱱ ᱚᱲᱟᱜ ᱨᱮ ᱪᱟᱞᱟᱣ ᱠᱟᱛᱮ ᱡᱚᱢ ᱦᱩᱭᱩᱜᱼᱟ᱾ ᱛᱚ ᱢᱟ ᱮᱱᱠᱷᱟᱱ ᱛᱮᱦᱮᱧ ᱞᱮᱠᱟ ᱫᱚ ᱱᱚᱝᱠᱟ ᱜᱮ, ᱱᱮᱠᱥᱴ ᱵᱞᱚᱜ ᱨᱮᱵᱚᱱ ᱧᱟᱯᱟᱢ ᱠᱟᱱᱟ᱾ ᱠᱩᱥᱤᱭᱟᱜ ᱠᱷᱟᱱ ᱫᱚ like, comment, share and subscribe ᱛᱟᱵᱚᱱ ᱯᱮ᱾ ᱯᱟᱥ ᱨᱮᱱᱟᱜ ᱡᱟᱦᱟᱸᱭ ᱜᱮ ᱱᱟᱣᱟ ᱯᱮ ᱧᱮᱞᱮᱫ ᱤᱧᱟᱹᱜ ᱪᱮᱱᱮᱞ ᱨᱮ, ᱩᱱᱠᱩ ᱦᱚᱸ ᱥᱟᱵᱥᱠᱨᱟᱭᱤᱵ ᱠᱟᱛᱮ ᱵᱮᱞ ᱟᱭᱠᱚᱱ ᱯᱨᱮᱥ ᱜᱚᱫ ᱠᱟᱜ ᱢᱟᱵᱚᱱ᱾ ᱛᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾